ᱡᱷᱟᱲᱠᱷᱚᱸᱰ ᱡᱟᱢᱛᱟᱲᱟ ᱵᱟᱨᱮᱠᱟᱨ ᱱᱟᱭ ᱨᱮ ᱥᱟᱹᱨᱫᱤ ᱢᱟᱦᱟ ᱦᱤᱞᱳᱜ ᱞᱟᱹᱣᱠᱟᱹ ᱰᱩᱵᱩᱡ ᱟᱠᱟᱱᱟ ᱟᱨ ᱚᱱᱟ ᱜᱷᱚᱴᱚᱱ ᱨᱮ 14 ᱜᱚᱴᱟᱝ ᱦᱚᱲ ᱠᱚ ᱰᱩᱵᱩᱡ ᱟᱠᱟᱱᱟ ᱟᱨ ᱱᱤᱛ ᱦᱟᱹᱵᱤᱡ ᱛᱮ ᱵᱟᱝ ᱠᱚ ᱧᱟᱢ ᱟᱠᱟᱱᱟ᱾ ᱛᱩᱱᱠᱷᱤ ᱛᱚᱞᱟᱥ ᱨᱮ ᱢᱮᱱᱟᱜ ᱠᱚᱣᱟ NDRF team ᱨᱮᱱ ᱟᱢᱞᱟᱹ ᱠᱚ᱾ ᱡᱟᱦᱟᱸᱭ ᱚᱲᱟᱜ ᱨᱮ ᱦᱚᱲ ᱠᱚ ᱰᱩᱵᱩᱡ ᱟᱠᱟᱱᱟ, ᱩᱱᱠᱩ ᱚᱲᱟᱜ ᱨᱮᱱ ᱦᱚᱲ ᱠᱚ ᱱᱤᱛ ᱟᱹᱰᱤ ᱫᱩᱠ ᱨᱮ ᱢᱮᱱᱟᱜ ᱠᱚᱣᱟ᱾ ᱡᱷᱟᱲᱠᱷᱚᱸᱰ ᱡᱟᱢᱛᱟᱲᱟ ᱨᱮᱭᱟᱜ ᱵᱟᱨᱟᱠᱟᱨ ᱱᱟᱹᱭ ᱨᱮ ᱵᱮᱨᱵᱤᱸᱫᱤᱭᱟ ᱯᱩᱞ ᱥᱟᱢᱟᱝ ᱨᱮ ᱡᱟᱹᱨᱩᱢ ᱢᱟᱦᱟ ᱦᱤᱞᱳᱜ ᱟᱹᱭᱩᱵ ᱵᱤᱨ ᱱᱤᱨᱥᱟ ᱯᱟᱥᱴᱟ ᱠᱷᱚᱱᱟᱜ ᱡᱟᱢᱛᱟᱲᱟ ᱯᱟᱥᱴᱟ ᱥᱮᱴᱮᱨᱚᱜ ᱠᱟᱱ ᱛᱟᱦᱮᱱ ᱱᱟᱹᱭ ᱜᱷᱟᱴ ᱨᱮ ᱚᱱᱟ ᱱᱟᱹᱭ ᱨᱮᱭᱟᱜ ᱛᱟᱞᱟᱢᱟᱞᱟ ᱨᱮ ᱞᱟᱹᱣᱠᱟᱹ ᱰᱩᱵᱩᱡ ᱮᱱᱟ᱾ ᱱᱚᱣᱟ ᱞᱟᱹᱣᱠᱟᱹ ᱰᱩᱵᱩᱡ ᱮᱱᱛᱮ 18 ᱠᱷᱚᱱ 20 ᱜᱚᱴᱟᱝ ᱦᱚᱲ ᱠᱚ ᱰᱩᱵᱩᱡ ᱮᱱᱟ, ᱡᱟᱦᱟᱸ ᱨᱮ ᱯᱩᱱ ᱜᱚᱴᱟᱝ ᱦᱚᱲ ᱫᱚᱠᱚ ᱵᱟᱧᱪᱟᱣ ᱟᱠᱟᱫ ᱠᱚᱣᱟ ᱟᱨ ᱯᱮ ᱜᱚᱴᱟᱝ ᱦᱚᱲ ᱫᱚᱠᱚ ᱜᱚᱡ ᱜᱩᱨ ᱟᱠᱟᱱᱟ᱾ ᱢᱮᱱᱠᱷᱟᱱ ᱱᱤᱛ ᱦᱟᱹᱵᱤᱡ ᱛᱮ ᱡᱟᱦᱟᱸ 14 ᱜᱚᱴᱟᱝ ᱦᱚᱲ ᱠᱚ ᱰᱩᱵᱩᱡ ᱟᱠᱟᱱᱟ, ᱩᱱᱠᱩᱣᱟᱜ ᱠᱷᱚᱡᱽ ᱛᱚᱞᱟᱥ ᱵᱟᱝ ᱧᱟᱢ ᱟᱠᱟᱱᱟ᱾ घटना घटा, बीच हम लोग आ गए और पूरा आंधी तूफान आ गए। आ गए तो हम लोग एकदम टावर के नीचे चला गए। चला गए तो नाव ठो एकदम पलटी हो गया। पलटी हो गया तो सब हम लोग गिर गए। गिर गए तो सब डूब गया। अब उतना हम लोग नहीं गिने तो, लेकिन 15-16 से ज़्यादा ऊपर होगा, लेकिन कम। बाइक था, आठ गो बाइक। हाँ। आप कैसे बाहर निकले? हम बाहर निकले, हम चिल्लाए पूरा, ये आंधी तूफान खत्म हुआ तो गांव वाला, वो सब गांव वाला को चिल्लाए, वो ये माने ये ईंटा ढकने गया था तिरपोल मिलपोल ने। हम चिल्लाए तो, हम और सुरेश थे, चिल्लाए तो वो लोग नाव ले गया, तो नाव को हम लोग पकड़ दिया। ᱱᱤᱛ ᱦᱟᱹᱵᱤᱡ ᱛᱮ NDRF Deoghar ᱟᱨ ᱨᱟᱸᱪᱤ ᱠᱷᱚᱱᱟᱜ ᱜᱳᱛᱟᱠᱷᱚᱨ ᱠᱚ ᱦᱮᱡ ᱟᱠᱟᱱᱟ ᱟᱨ ᱡᱟᱹᱨᱩᱢ ᱢᱟᱦᱟ ᱧᱤᱫᱟᱹ ᱵᱮᱲᱟ ᱠᱷᱚᱱ ᱜᱮ ᱩᱱᱠᱩ ᱦᱚᱲ ᱠᱚᱣᱟᱜ ᱛᱚᱞᱟᱥ ᱨᱮ ᱢᱮᱱᱟᱜ ᱟᱠᱟᱫ ᱠᱚᱣᱟ, ᱢᱮᱱᱠᱷᱟᱱ ᱱᱤᱛ ᱦᱟᱹᱵᱤᱡ ᱛᱮ ᱩᱱᱠᱩ ᱵᱟᱝ ᱠᱚ ᱧᱟᱢ ᱟᱠᱟᱱᱟ᱾ मामला है, शादी घर गया था, फिर काला टावर, वहाँ से ससुराल है उपचरिया, उपचरिया आया, वहाँ से आ रहा था घर शाम को टाइम में, तो ये अंधड़ आया तो चार गो लापता है। हमारा भाई, अपना भाई, मंझला भाई। ᱡᱟᱦᱟᱸ ᱴᱷᱟᱶ ᱨᱮ ᱱᱚᱣᱟ ᱜᱷᱚᱴᱚᱱ ᱜᱷᱚᱴᱟᱣ ᱠᱟᱱᱟ, ᱚᱱᱟ ᱴᱷᱟᱶ ᱨᱮ ᱱᱤᱛ ᱦᱚᱸ ᱯᱨᱚᱥᱟᱥᱚᱱ, SDO Sanjay ᱯᱟᱱᱰᱮ ᱥᱟᱶᱛᱮ ᱟᱨᱦᱚᱸ ᱢᱟᱨᱟᱝ ᱢᱟᱨᱟᱝ ᱟᱹᱢᱟᱹᱞᱤᱭᱟᱹ ᱠᱚ ᱥᱮᱴᱮᱨ ᱢᱮᱱᱟᱜ ᱟᱠᱟᱫ ᱠᱚᱣᱟ᱾ ᱱᱤᱛ ᱦᱟᱹᱵᱤᱡ ᱛᱮ ᱡᱟᱦᱟᱸ 14 ᱜᱚᱴᱟᱝ ᱦᱚᱲ ᱠᱚ ᱟᱫ ᱠᱟᱱᱟ, ᱩᱱᱠᱩᱣᱟᱜ ᱧᱩᱛᱩᱢ ᱫᱚ ᱦᱩᱭᱩᱜ ᱠᱟᱱᱟ ᱟᱵᱫᱩᱞ ᱟᱱᱥᱟᱨᱤ, ᱟᱛᱳ ᱢᱮᱡᱷᱤᱭᱟ, ᱡᱩᱵᱤᱫᱟ ᱵᱤᱵᱤ, ᱟᱛᱳ ᱢᱮᱡᱷᱤᱭᱟ, ᱟᱥᱨᱟᱯ ᱟᱱᱥᱟᱨᱤ, ᱟᱛᱳ ᱢᱮᱡᱷᱤᱭᱟ, ᱜᱩᱞᱟᱯ ᱟᱥᱟ ᱠᱷᱟᱛᱩᱱ, ᱟᱛᱳ ᱢᱮᱡᱷᱤᱭᱟ, ᱞᱟᱦᱮᱱᱟ ᱠᱷᱟᱛᱩᱱ, ᱟᱛᱳ ᱥᱭᱟᱢᱯᱩᱨ, ᱨᱟᱥᱤᱫ ᱟᱱᱥᱟᱨᱤ, ᱟᱛᱳ ᱥᱭᱟᱢᱯᱩᱨ, ᱜᱩᱞᱟᱯᱷᱟ ᱠᱷᱟᱛᱩᱱ, ᱣᱮᱥᱴ ᱵᱮᱝᱜᱚᱞ, ᱯᱟᱱᱰᱮᱥᱚᱨ ᱢᱚᱦᱞᱤ, ᱟᱛᱳ ᱯᱟᱧᱡᱮᱱᱤᱭᱟ, ᱵᱤᱱᱳᱫ ᱢᱚᱦᱞᱤ, ᱯᱟᱸᱡᱟᱱᱤᱭᱟ, ᱢᱚᱱᱥᱟ ᱢᱚᱱᱰᱚᱞ, ᱟᱛᱳ ᱵᱤᱨᱜᱟᱸᱣ, ᱢᱚᱯᱷᱤᱡ ᱟᱱᱥᱟᱨᱤ, ᱟᱛᱳ ᱵᱤᱨᱜᱟᱸᱣ, ᱛᱟᱱᱣᱤᱨ ᱟᱞᱚᱢ, ᱟᱛᱳ ᱰᱮᱣᱨᱤ ᱠᱟᱨᱢᱟᱴᱟᱬ, ᱟᱯᱷᱨᱳᱡ ᱟᱱᱥᱟᱨᱤ, ᱫᱮᱣᱰᱤ ᱠᱟᱨᱢᱟᱴᱟᱬ, ᱨᱟᱥᱤᱠ ᱵᱟᱥᱠᱮ, ᱟᱛᱳ ᱵᱤᱨᱜᱟᱸᱣ᱾ ᱱᱩᱠᱩ ᱡᱟᱦᱟᱸ ᱛᱤᱱᱟᱹᱜ ᱦᱚᱲ ᱠᱚ ᱚᱱᱟ ᱱᱟᱹᱭ ᱨᱮ ᱟᱫ ᱟᱠᱟᱱᱟ, ᱱᱤᱛ ᱦᱟᱹᱵᱤᱡ ᱛᱮ ᱯᱩᱞᱤᱥ ᱟᱨ NDRF ᱨᱮᱱ ᱴᱤᱢ ᱠᱚ᱾ ᱵᱤᱭᱩᱨᱳ ᱨᱤᱯᱳᱨᱴ, ᱴᱨᱟᱭᱤᱵᱽ TV᱾